ᱟᱪᱪᱷᱟ, ᱛᱟᱨᱟᱥᱤᱧ ᱵᱮᱲᱟ ᱫᱮᱠᱷᱟ ᱞᱮᱫ ᱜᱮᱭᱟᱢ ᱤᱧ ᱠᱷᱮᱞ ᱪᱟᱞᱟᱣ ᱞᱮᱱᱤᱧ ᱡᱮ? ᱵᱟᱝᱟ, ᱚᱱᱟ ᱥᱮ ᱛᱤᱠᱤᱱ ᱚᱱᱟ ᱠᱚᱫᱚ ᱵᱟᱭ ᱫᱮᱠᱷᱟᱭᱟ, ᱠᱷᱟᱹᱞᱤ ᱡᱚᱢ ᱡᱚᱠᱷᱟᱡ ᱜᱮ ᱫᱮᱠᱷᱟᱭᱟ᱾ ᱢᱟᱱᱮ ᱟᱡ ᱩᱰᱩᱠᱚᱜ ᱠᱟᱱᱟ, ᱚᱱᱟ ᱜᱮ ᱵᱟᱰᱟᱭ ᱠᱟᱜ ᱯᱮ᱾ ᱠᱤᱱᱛᱩ ᱚᱱᱟ ᱠᱚᱢ ᱞᱟᱹᱜᱤᱫ ᱡᱮ ᱩᱱᱤ ᱠᱷᱮᱞ ᱵᱟᱲᱟᱭᱟ᱾ ᱠᱚᱥᱴᱚ ᱤᱧ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫ ᱟᱹᱧ᱾ ᱮᱠᱫᱚᱢ ᱥᱮᱛᱟᱜ ᱵᱮᱲᱟ ᱠᱷᱚᱱ ᱜᱮ, ᱱᱤᱛᱚᱜ ᱵᱟᱡᱟᱜ ᱠᱟᱱᱟ 8:30 ᱜᱟᱱ ᱵᱟᱡᱟᱜ ᱠᱟᱱᱟ᱾ ᱟᱨ ᱥᱮᱛᱟᱜ ᱥᱮᱛᱟᱜ ᱜᱮ ᱥᱳᱱᱟ ᱫᱚ ᱵᱮᱨᱮᱫ ᱠᱟᱛᱮ, ᱩᱢ ᱵᱟᱲᱟ ᱠᱟᱛᱮ, ᱠᱟᱹᱢᱤ ᱞᱟᱹᱜᱤᱫ ᱩᱰᱩᱠ ᱦᱩᱭ ᱠᱟᱱᱟᱭ᱾ ᱟᱨ ᱤᱧ ᱫᱚ ᱱᱤᱛᱚᱜ ᱤᱧᱟᱹᱜ ᱡᱚᱢᱟᱜ ᱱᱤᱭᱮ ᱛᱮ ᱫᱩᱲᱩᱵ ᱟᱠᱟᱱᱟᱹᱧ᱾ ᱛᱚ ᱱᱚᱜᱼᱚᱭ ᱤᱧᱟᱹᱜ ᱡᱚᱢᱟᱜ ᱠᱚ ᱟᱹᱜᱩ ᱠᱟᱹᱧ ᱟᱨ ᱥᱟᱶᱛᱮ ᱵᱷᱟᱹᱵᱤ ᱠᱤᱧ ᱪᱚᱞᱚ ᱟᱯᱮ ᱥᱟᱶᱛᱮ ᱠᱟᱹᱴᱤᱡ ᱨᱚᱯᱚᱲ ᱞᱮᱜᱤᱧ, ᱟᱹᱰᱤ ᱫᱤᱱ ᱠᱷᱚᱱ ᱨᱚᱯᱚᱲ ᱵᱟᱝ ᱦᱩᱭ ᱠᱟᱱᱟ᱾ ᱟᱨ ᱟᱹᱰᱤ ᱫᱤᱱ ᱠᱷᱚᱱ ᱜᱮ ᱵᱷᱤᱰᱤᱭᱳ ᱵᱟᱹᱞᱤᱧ ᱟᱯᱞᱳᱰ ᱮᱫ ᱛᱟᱦᱮᱱᱟᱞᱤᱧ, ᱵᱟᱰᱟᱭ ᱜᱮᱭᱟ ᱯᱮ᱾ ᱮᱠᱪᱩᱭᱮᱞᱤ ᱤᱧᱟᱹᱜ ᱦᱚᱲᱢᱚ ᱵᱮᱥ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮ ᱤᱧ ᱢᱟᱱᱮ ᱟᱯᱰᱮᱴ ᱵᱟᱝ ᱫᱟᱲᱮᱭᱟᱜ ᱠᱟᱱ ᱛᱟᱦᱮᱱᱟ᱾ ᱧᱮᱞᱮᱫᱼᱟ ᱯᱮ ᱥᱳᱱᱟ ᱢᱟ ᱥᱮᱛᱟᱜ ᱥᱮᱛᱟᱜ ᱜᱮ ᱩᱰᱩᱠᱚᱜ ᱠᱟᱱᱟᱭ, ᱚᱱᱠᱟ ᱜᱮ 6ᱴᱟ 7ᱴᱟ ᱵᱷᱤᱛᱨᱤ ᱜᱮ ᱩᱰᱩᱠᱚᱜ ᱜᱮᱭᱟᱭ ᱟᱨ ᱦᱮᱡ ᱦᱮᱡ ᱛᱮᱜᱮ 3ᱴᱟ ᱜᱟᱱ ᱵᱟᱡᱟᱜ ᱜᱮᱭᱟ᱾ ᱛᱚ ᱵᱟᱦᱟ ᱨᱮᱱᱟᱜ ᱠᱟᱹᱢᱤ, ᱟᱵᱟᱨ ᱚᱲᱟᱜ ᱨᱮᱱᱟᱜ ᱠᱟᱹᱢᱤ, ᱚᱱᱟ ᱠᱚ ᱠᱚᱨᱟᱣ ᱠᱟᱛᱮ ᱟᱨ ᱵᱷᱤᱰᱤᱭᱳ ᱨᱮᱱᱟᱜ ᱩᱱᱤ ᱦᱚᱸ ᱚᱠᱛᱚ ᱵᱟᱭ ᱧᱟᱢ ᱟᱠᱟᱫ᱾ ᱟᱨ ᱡᱚᱫᱤᱭᱳ ᱵᱷᱤᱰᱤᱭᱳ ᱠᱚᱨᱟᱣᱟᱭ, ᱮᱰᱤᱴᱤᱝ, ᱵᱷᱤᱰᱤᱭᱳ ᱛᱚ ᱮᱰᱤᱴ ᱠᱟᱛᱮ ᱛᱚ ᱟᱯᱞᱳᱰ ᱦᱩᱭᱩᱜᱼᱟ, ᱚᱱᱟ ᱫᱚ ᱚᱠᱚᱭ ᱠᱚᱨᱟᱭᱟ? ᱛᱚ ᱚᱱᱟ ᱠᱷᱟᱹᱛᱤᱨ ᱛᱮ ᱠᱤᱪᱷᱩ ᱫᱤᱱ ᱵᱚᱱᱫᱚ ᱫᱚᱦᱚ ᱞᱮᱭᱟ ᱞᱤᱧ, ᱵᱨᱮᱠ ᱫᱚᱦᱚ ᱞᱮᱭᱟ ᱞᱤᱧ᱾ ᱟᱨ ᱟᱹᱰᱤ ᱟᱹᱰᱤ ᱥᱟᱨᱦᱟᱣ ᱡᱷᱚᱛᱚ ᱦᱚᱲ ᱠᱚᱜᱮ, ᱚᱠᱚᱭ ᱠᱚᱯᱮ ᱟᱹᱞᱤᱧᱟᱜ ᱠᱷᱚᱡᱽ ᱠᱷᱚᱵᱚᱨ ᱦᱟᱛᱟᱣ ᱠᱟᱜ ᱯᱮ ᱡᱮ ᱚᱠᱟᱭᱱᱟᱯᱮ, ᱚᱠᱟᱭᱱᱟᱯᱮ, ᱟᱹᱰᱤ ᱫᱤᱱ ᱠᱷᱚᱱ ᱵᱷᱤᱰᱤᱭᱳ ᱪᱮᱫᱟᱜ ᱵᱟᱹᱵᱤᱱ ᱟᱲᱟᱜᱮᱜᱼᱟ? ᱤᱱᱥᱴᱟᱜᱨᱟᱢ ᱨᱮ ᱢᱮᱥᱮᱡᱽ ᱟᱠᱟᱫ ᱯᱮ, FB ᱨᱮ ᱢᱮᱥᱮᱡᱽ ᱟᱠᱟᱫ ᱯᱮ, ᱠᱚᱢᱮᱱᱴ ᱥᱮᱠᱥᱚᱱ ᱨᱮ ᱠᱚᱢᱮᱱᱴ ᱟᱠᱟᱫ ᱯᱮ᱾ ᱛᱚ ᱟᱹᱰᱤ ᱟᱹᱰᱤ ᱥᱟᱨᱦᱟᱣ ᱡᱷᱚᱛᱚ ᱠᱚᱜᱮ, ᱱᱚᱝᱠᱟ ᱜᱮ ᱟᱯᱮ ᱠᱚᱣᱟᱜ ᱫᱩᱞᱟᱹᱲ ᱟᱥᱤᱨᱵᱟᱫᱽ ᱟᱞᱮ ᱪᱮᱛᱟᱱ ᱨᱮ ᱫᱚᱦᱚ ᱠᱟᱜ ᱯᱮ᱾ ᱟᱨ ᱱᱤᱛᱚᱜ ᱠᱷᱚᱱ ᱨᱮᱜᱩᱞᱟᱨ ᱟᱯᱰᱮᱴ ᱨᱮᱱᱟᱜ ᱪᱮᱥᱴᱟᱭᱟᱞᱤᱧ, ᱢᱮᱱᱠᱷᱟᱱ ᱵᱟᱹᱞᱤᱧ ᱞᱟᱹᱭ ᱫᱟᱲᱮᱭᱟᱜ ᱠᱟᱱᱟᱞᱤᱧ ᱡᱮ ᱛᱤᱱᱟᱹᱜ ᱴᱟ ᱮᱢ ᱫᱟᱲᱮᱭᱟᱜ ᱞᱤᱧ ᱥᱮ ᱵᱟᱝᱟ, ᱛᱚᱵᱮ ᱪᱮᱥᱴᱟᱭᱟᱞᱤᱧ᱾ ᱛᱚ ᱪᱚᱞᱚ, ᱱᱤᱛᱚᱜ ᱠᱷᱚᱱ ᱱᱚᱣᱟ ᱵᱷᱤᱰᱤᱭᱳ ᱴᱟ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱤᱛᱚᱜ ᱤᱧᱟᱹᱜ ᱥᱮᱛᱟᱜ ᱥᱮᱛᱟᱜ ᱡᱚᱢᱟᱜ ᱦᱮᱡ ᱥᱮᱴᱮᱨ ᱟᱠᱟᱱᱟ, ᱵᱨᱟᱣᱩᱱ ᱵᱨᱮᱰ ᱥᱟᱶᱛᱮ ᱢᱤᱫᱴᱟᱝ ᱵᱤᱞᱤ ᱵᱷᱟᱡᱟ ᱟᱨ ᱠᱟᱹᱴᱤᱡ ᱪᱟ᱾ ᱪᱟ ᱫᱚ ᱵᱟᱝ ᱧᱩᱭ ᱜᱤᱭᱟᱹᱧ, ᱪᱟ ᱫᱚ ᱥᱠᱤᱯ ᱜᱤᱭᱟᱹᱧ, ᱢᱮᱱᱠᱷᱟᱱ ᱠᱟᱹᱴᱤᱡ ᱵᱚᱦᱚᱜ ᱴᱟ ᱦᱟᱹᱥᱩ ᱦᱟᱹᱥᱩ ᱵᱩᱡᱷᱟᱹᱜ ᱤᱧ, ᱚᱱᱟ ᱦᱚᱛᱮᱡ ᱛᱮ ᱵᱷᱟᱹᱵᱤ ᱠᱤᱧ ᱪᱚᱞᱚ ᱛᱮᱦᱮᱧ ᱠᱟᱹᱴᱤᱡ ᱪᱟ ᱧᱩ ᱠᱟᱜ ᱞᱮᱜᱤᱧ, ᱢᱚᱣᱥᱚᱢ ᱦᱚᱸ ᱵᱮᱥ ᱜᱮᱭᱟ᱾ ᱛᱟᱨᱯᱚᱨ ᱪᱟ ᱠᱚ ᱧᱩ ᱵᱟᱲᱟ ᱠᱟᱛᱮ ᱛᱟᱨᱯᱚᱨ ᱠᱟᱹᱢᱤ ᱠᱚ ᱠᱚᱨᱟᱣ ᱦᱩᱭᱩᱜ ᱛᱤᱧ ᱠᱟᱱᱟ, ᱟᱹᱣᱲᱤ ᱠᱟᱹᱢᱤ ᱪᱮᱫ ᱦᱚᱸ ᱟᱹᱣᱲᱤ ᱠᱚᱨᱟᱣ ᱠᱟᱹᱧ᱾ ᱛᱚ ᱪᱚᱞᱚ, ᱢᱤᱫᱴᱟᱝ ᱢᱤᱫᱴᱟᱝ ᱠᱟᱛᱮ ᱠᱟᱹᱢᱤ ᱤᱧ, ᱟᱯᱮ ᱥᱟᱞᱟᱜ ᱨᱚᱯᱚᱲ ᱠᱟᱹᱱᱟᱹᱧ, ᱟᱨ ᱥᱳᱱᱟ ᱦᱮᱡ ᱞᱮᱠᱷᱟᱱ ᱢᱟ ᱟᱯᱮ ᱥᱟᱞᱟᱜ ᱫᱮᱠᱷᱟ ᱯᱮᱭᱟᱹᱧ ᱦᱟᱸᱜ᱾ ᱪᱚᱞᱚ ᱡᱚᱢ ᱞᱮᱜᱮ᱾ ᱨᱮ ᱵᱟᱯ, ᱟᱨ ᱟᱞᱚᱯᱮ ᱞᱟᱹᱭᱟ, ᱡᱟ ᱩᱫᱽᱜᱟᱹᱨ ᱧᱩᱨ ᱟᱠᱟᱱᱟ᱾ ᱟᱯᱮ ᱦᱚᱸ ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ, ᱟᱯᱮ ᱥᱮᱱ ᱪᱮᱫ ᱨᱚᱠᱚᱢ ᱩᱫᱽᱜᱟᱹᱨ ᱧᱩᱨ ᱟᱠᱟᱱᱟ᱾ ᱵᱟᱰᱟᱭ ᱜᱤᱭᱟᱹᱧ ᱡᱷᱚᱛᱚ ᱡᱟᱭᱜᱟ ᱨᱮᱜᱮ ᱱᱤᱛᱚᱜ ᱩᱫᱽᱜᱟᱹᱨ ᱪᱟᱹᱞᱩᱜ ᱠᱟᱱᱟ, ᱛᱟ ᱦᱚᱸ ᱟᱨ ᱱᱚᱰᱮ ᱫᱚ ᱢᱟᱨᱟᱛᱛᱚᱠ ᱩᱫᱽᱜᱟᱹᱨ ᱧᱩᱨ ᱟᱠᱟᱱᱟ᱾ ᱟᱨ ᱱᱚᱜᱼᱚᱭ ᱵᱳᱛᱚᱞ ᱥᱚᱵ ᱥᱚᱢᱚᱭ ᱫᱟᱜ ᱫᱚᱦᱚᱭᱟᱹᱧ, ᱢᱮᱱᱠᱷᱟᱱ ᱱᱚᱣᱟ ᱵᱮᱰ ᱦᱚᱸ ᱮᱢᱚᱱ ᱞᱚᱞᱚ ᱪᱟᱵᱟ ᱟᱠᱟᱱᱟ, ᱱᱚᱣᱟ ᱯᱷᱨᱤᱡᱽ ᱠᱷᱚᱱᱟᱜ ᱫᱟᱜ ᱟᱹᱜᱩ ᱠᱟᱛᱮ ᱫᱚᱦᱚ ᱞᱮᱠᱷᱟᱱ ᱦᱚᱸ ᱥᱟᱸᱜᱮ ᱥᱟᱝ ᱱᱚᱣᱟ ᱦᱚᱸ ᱞᱚᱞᱚ ᱪᱟᱵᱟᱜ ᱠᱟᱱᱟ᱾ ᱟᱨ ᱱᱚᱨᱢᱟᱞ ᱫᱟᱜ ᱢᱟ, ᱯᱷᱤᱞᱴᱟᱨ ᱫᱟᱜ ᱢᱟ ᱧᱩ ᱜᱮ ᱵᱟᱝ ᱜᱟᱱᱚᱜ ᱠᱟᱱᱟ, ᱮᱛᱚ ᱜᱮ ᱢᱟᱱᱮ ᱞᱚᱞᱚᱜ ᱠᱟᱱᱟ ᱚᱱᱟ ᱫᱟᱜ ᱴᱟᱜ ᱦᱚᱸ᱾ ᱛᱚ ᱢᱮᱥᱟ ᱢᱮᱥᱤ ᱠᱟᱛᱮ ᱜᱮ ᱧᱩ ᱦᱩᱭᱩᱜ ᱠᱟᱱᱟ᱾ ᱟᱨ ᱚᱞᱢᱳᱥᱴ ᱡᱷᱚᱛᱚ ᱠᱟᱹᱢᱤ ᱠᱚ ᱠᱚᱢᱯᱞᱤᱴ ᱪᱟᱵᱟ᱾ ᱱᱤᱛᱚᱜ ᱛᱩᱯᱩ ᱪᱟᱞᱟᱜ ᱟᱹᱧ ᱦᱟᱸᱜ, ᱛᱩᱯᱩ ᱠᱟᱛᱮ ᱛᱟᱨᱯᱚᱨᱮ ᱟᱵᱟᱨ ᱡᱚᱢ ᱦᱩᱭᱩᱜᱼᱟ᱾ ᱟᱨ ᱛᱮᱦᱮᱧ ᱮᱠᱫᱚᱢ ᱥᱤᱢᱯᱚᱞ ᱢᱮᱱᱩ ᱵᱮᱱᱟᱣ ᱟᱠᱟᱫᱟᱹᱧ, ᱰᱟᱹᱞᱤ ᱵᱮᱱᱟᱣ ᱟᱠᱟᱫᱟᱹᱧ, ᱟᱨ ᱵᱷᱤᱱᱰᱤ ᱵᱷᱟᱡᱟ ᱟᱠᱟᱫᱟᱹᱧ, ᱟᱨ ᱢᱤᱫᱴᱟᱝ ᱡᱷᱚᱛᱚ ᱡᱟ ᱛᱟᱦᱮᱸ ᱞᱮᱱᱟ ᱯᱷᱨᱤᱡᱽ ᱨᱮ ᱵᱟᱪᱟ ᱠᱩᱪᱟ, ᱢᱟᱱᱮ ᱥᱚᱵᱽᱡᱤ ᱠᱚ ᱛᱟᱦᱮᱸ ᱞᱮᱱᱟ, ᱚᱱᱟ ᱠᱚᱛᱮ ᱢᱤᱫᱴᱟᱝ ᱜᱷᱚᱱᱴᱚ ᱞᱮᱠᱟᱱᱟᱜ ᱵᱮᱱᱟᱣ ᱟᱠᱟᱫᱟᱹᱧ, ᱟᱨ ᱪᱮᱫ ᱦᱚᱸ ᱵᱟᱝ᱾ ᱟᱨ ᱵᱤᱞᱤ ᱵᱷᱟᱡᱟᱭᱟᱹᱧ ᱦᱟᱸᱜ ᱯᱚᱨᱮᱛᱮ᱾ ᱩᱫᱽᱜᱟᱹᱨ ᱨᱮ ᱛᱚ ᱵᱮᱥ ᱵᱟᱝ ᱵᱩᱡᱷᱟᱹᱜ ᱠᱟᱱᱟ, ᱠᱟᱹᱢᱤ ᱦᱚᱸ ᱵᱟᱝ ᱥᱟᱱᱟᱧ ᱠᱟᱱᱟ, ᱚᱠᱟ ᱥᱮᱱ ᱵᱟᱦᱟᱨ ᱥᱮᱫ ᱦᱚᱸ ᱵᱟᱝ ᱪᱟᱞᱟᱣ ᱫᱟᱲᱮᱭᱟᱜ ᱠᱟᱹᱱᱟᱹᱧ᱾ ᱛᱚ ᱪᱮᱫ ᱟᱨ ᱫᱮᱠᱷᱟᱣ ᱯᱮᱭᱟᱹᱧ, ᱛᱚ ᱤᱧ ᱜᱮ ᱨᱚᱯᱚᱲ ᱞᱟᱹᱜᱤᱫ᱾ ᱟᱨ ᱟᱯᱮ ᱮᱛᱚ ᱛᱟᱺᱜᱤ ᱨᱮ ᱛᱟᱦᱮᱱ ᱠᱟᱱᱟ ᱯᱮ ᱵᱷᱤᱰᱤᱭᱳ ᱞᱟᱹᱜᱤᱫ, ᱛᱚ ᱚᱱᱟ ᱠᱷᱟᱹᱛᱤᱨ ᱛᱮ ᱵᱷᱟᱹᱵᱤ ᱠᱮᱫ ᱞᱤᱧ ᱦᱩᱰᱤᱧ ᱦᱩᱰᱤᱧ ᱦᱩᱭ ᱨᱮᱦᱚᱸ ᱠᱟᱹᱴᱤᱡ ᱟᱯᱮ ᱥᱟᱞᱟᱜ ᱟᱯᱰᱮᱴ ᱨᱮ ᱛᱟᱦᱮᱱᱟᱹᱧ᱾ ᱰᱮᱞᱤ ᱦᱩᱰᱤᱧ ᱦᱩᱰᱤᱧ ᱵᱮᱥᱤᱥ ᱨᱮᱦᱚᱸ ᱵᱷᱤᱰᱤᱭᱳ ᱟᱲᱟᱜᱟᱹᱧ ᱦᱟᱸᱜ᱾ ᱱᱤᱛᱚᱜ ᱜᱮ ᱦᱮᱡ ᱮᱱᱟᱭ ᱠᱟᱹᱢᱤ ᱠᱷᱚᱱ᱾ ᱟᱨ ᱪᱮᱠᱟ ᱩᱫᱽᱜᱟᱹᱨ ᱵᱟᱦᱨᱮ? ᱟᱭᱳ, ᱟᱭᱳ᱾ ᱤᱛᱷᱟᱹ ᱠᱮᱫ ᱛᱤᱧᱟᱭ᱾ ᱟᱫᱚ? ᱯᱷᱳᱣᱟᱨᱟ ᱞᱮᱠᱟ ᱩᱰᱩᱠ ᱮᱱᱟ, ᱦᱮᱸ? ᱱᱚᱣᱟ ᱢᱟ ᱟᱹᱨᱩᱵ ᱵᱟᱝ ᱟᱹᱜᱩ ᱞᱮ, ᱠᱟᱹᱴᱤᱡ ᱟᱹᱨᱩᱵ ᱟᱹᱜᱩ ᱞᱮᱜᱮ᱾ ᱮᱭᱟ, ᱤᱛᱷᱟᱹ ᱠᱮᱫ ᱛᱤᱧ᱾ ᱟᱢ ᱟᱜᱮ ᱧᱮᱞ ᱢᱮ᱾ ᱢᱤᱴᱷᱟ ᱜᱮᱭᱟ ᱥᱮ ᱵᱟᱝ, ᱧᱮᱞ ᱢᱮ ᱥᱮ, ᱦᱮᱲᱮᱢ ᱜᱮᱭᱟ? ᱱᱤᱛᱚᱜ ᱤᱧ ᱴᱷᱮᱡ᱾ ᱦᱮᱲᱮᱢ ᱵᱩᱡᱷᱟᱹᱜ ᱠᱟᱱᱟ ᱥᱮ ᱠᱩᱪᱤ ᱜᱮᱭᱟ? ᱢᱮᱱᱟᱜᱼᱟ ᱛᱮᱦᱤᱧ? ᱦᱳᱭ᱾ ᱢᱟᱱᱮ ᱱᱚᱣᱟ ᱱᱚᱝᱠᱟ ᱩᱱᱤ ᱟᱹᱰᱤ ᱜᱟᱱ ᱟᱹᱜᱩᱧ ᱠᱟᱱ ᱛᱟᱦᱮᱸᱫ, ᱦᱚᱲᱢᱚ ᱡᱮᱦᱮᱛᱩ ᱠᱷᱟᱨᱟᱯ ᱜᱮᱛᱤᱧᱟ᱾ ᱟᱫᱚ ᱱᱚᱣᱟ ᱵᱷᱤᱛᱨᱤ, ᱚᱱᱟ ᱵᱷᱤᱛᱨᱤ ᱪᱮᱫ ᱞᱟᱹᱭ ᱜᱮᱭᱟ ᱠᱚ ᱱᱟ? ᱩᱲᱤᱭᱟ ᱛᱮᱢᱟ ᱱᱟᱲᱤ ᱞᱟᱹᱭ ᱜᱮᱭᱟ ᱠᱚ, ᱟᱵᱚ ᱥᱟᱱᱛᱟᱲ ᱛᱮᱫᱚ ᱵᱟᱝ ᱵᱟᱰᱟᱭ᱾ ᱥᱟᱱᱛᱟᱲ ᱛᱮ ᱪᱮᱫ ᱞᱟᱹᱭ ᱜᱮᱭᱟ ᱠᱚ ᱤᱧ ᱢᱟ ᱵᱟᱝ ᱵᱟᱰᱟᱭ, ᱢᱟᱱᱮ ᱥᱟᱸᱥ ᱡᱮᱴᱟ ᱛᱟᱦᱮᱱ ᱜᱮᱭᱟ ᱠᱚ, ᱛᱚ ᱚᱱᱟ ᱨᱮᱱᱟᱜ ᱡᱮ ᱞᱟᱸᱫᱟ ᱠᱮᱜᱼᱟ, ᱞᱟᱸᱫᱟ ᱠᱮᱜᱼᱟ ᱵᱟᱝ? ᱞᱚᱞᱚ ᱜᱮᱭᱟ ᱥᱮ? ᱪᱮᱭᱟᱨ ᱠᱚ ᱞᱚᱞᱚ ᱪᱟᱵᱟ ᱟᱠᱟᱱᱟ᱾ ᱛᱚ ᱱᱚᱣᱟ ᱵᱷᱤᱛᱨᱤ ᱡᱮ ᱥᱟᱸᱥᱴᱟ ᱛᱟᱦᱮᱱ ᱜᱮᱭᱟ, ᱛᱚ ᱚᱱᱟ ᱟᱹᱰᱤ ᱟᱹᱰᱤ ᱡᱟᱭᱜᱟ ᱜᱤᱰᱤ ᱟᱠᱟᱫ ᱞᱤᱧ, ᱚᱱᱟ ᱠᱷᱟᱹᱛᱤᱨ ᱛᱮ ᱩᱱᱤ ᱫᱟᱹᱣᱞᱤ ᱠᱤᱨᱤᱧ ᱟᱹᱜᱩ ᱠᱟᱫᱟ᱾ ᱫᱟᱹᱣᱞᱤ ᱠᱤᱨᱤᱧ ᱟᱠᱟᱫ᱾ ᱥᱮᱭ ᱱᱤᱛᱚᱜ ᱚᱱᱟ ᱛᱮᱜᱮ ᱠᱟᱹᱢᱤᱭᱟ᱾ ᱛᱚ ᱞᱟᱵᱷ ᱪᱮᱫ? ᱵᱟᱝᱟ, ᱱᱤᱛᱚᱜ ᱱᱚᱣᱟ ᱜᱮᱫ ᱦᱩᱭᱩᱜᱼᱟ ᱛᱚ, ᱟᱢ ᱞᱟᱹᱭ ᱟᱢ ᱱᱚᱣᱟ ᱵᱷᱤᱛᱨᱤ ᱢᱮᱱᱟᱜᱼᱟ᱾ ᱱᱚᱣᱟ ᱫᱚ ᱠᱩᱪᱤ ᱜᱮᱭᱟ, ᱠᱤᱪᱷᱩ ᱠᱤᱪᱷᱩ ᱠᱮᱴᱮᱡ ᱛᱟᱦᱮᱱ ᱜᱮᱭᱟ ᱥᱮ, ᱱᱚᱣᱟ ᱫᱚ ᱵᱟᱝ ᱜᱮᱫᱚᱜ ᱜᱮᱭᱟ ᱱᱚᱣᱟ ᱪᱷᱩᱨᱤ ᱛᱮ᱾ ᱚᱱᱟ ᱠᱷᱟᱹᱛᱤᱨ ᱛᱮ ᱫᱟᱹᱣᱞᱤ ᱢᱤᱫᱴᱤᱡ ᱠᱤᱨᱤᱧ ᱟᱠᱟᱫ ᱤᱧ᱾ ᱥᱟᱵ ᱦᱚᱪᱚ ᱠᱮᱫ ᱥᱮ ᱧᱩ ᱦᱚᱪᱚ ᱞᱟᱹᱜᱤᱫ ᱮᱢᱟ᱾ ᱠᱟᱹᱴᱤᱡ ᱪᱩᱞᱩᱝ ᱧᱩ ᱫᱟᱲᱮᱭᱟᱜᱼᱟ᱾ ᱠᱟᱹᱴᱤᱡ ᱪᱩᱞᱩᱝ᱾ ᱠᱟᱹᱴᱤᱡ ᱪᱩᱞᱩᱝ ᱢᱮᱱᱟᱜᱼᱟ᱾ ᱱᱟᱹᱲᱤ ᱠᱟᱹᱴᱤᱡ ᱪᱩᱞᱩᱝ ᱢᱮᱱᱟᱜᱼᱟ, ᱛᱟᱭ ᱛᱚ? ᱮᱠᱪᱩᱭᱮᱞᱤ ᱤᱧ ᱫᱚ ᱧᱩ ᱟᱹᱜᱩ᱾ ᱧᱩ ᱟᱹᱜᱩ ᱫᱚ? ᱟᱠᱷᱩ ᱨᱚᱥ᱾ ᱤᱧ ᱞᱟᱹᱜᱤᱫ ᱵᱟᱢ ᱟᱹᱜᱩ ᱞᱮᱭᱟ? ᱵᱮᱥ, ᱵᱟᱹᱭ ᱵᱟᱹᱭ ᱛᱮ ᱧᱩ ᱢᱮ, ᱵᱟᱹᱭ ᱵᱟᱹᱭ ᱛᱮ ᱧᱩ ᱢᱮ᱾ ᱪᱮᱠᱟ ᱧᱩᱭᱟ? ᱞᱚᱜᱚᱱ ᱞᱚᱜᱚᱱ ᱨᱮ ᱢᱮᱱᱟᱭᱟ᱾ ᱚᱱᱠᱟ ᱵᱷᱟᱞᱚ ᱵᱟᱝᱟ? ᱵᱟᱹᱭ ᱵᱟᱹᱭ ᱛᱮ ᱧᱩ᱾ ᱦᱳᱭ, ᱟᱹᱰᱤ ᱫᱤᱱ ᱯᱚᱨᱮ ᱵᱷᱤᱰᱤᱭᱳ ᱠᱚ ᱟᱲᱟᱜᱮᱜᱼᱟ ᱞᱤᱧ, ᱢᱤᱫ ᱪᱟᱸᱫᱚ ᱵᱟᱨ ᱪᱟᱸᱫᱚ ᱯᱚᱨᱮ, ᱟᱨ ᱪᱮᱫ ᱞᱟᱹᱭᱟ ᱞᱤᱧ᱾ ᱟᱯᱮ ᱮᱛᱚ ᱠᱚᱢᱮᱱᱴ ᱮᱫᱼᱟ ᱯᱮ, ᱤᱱᱥᱴᱟᱜᱨᱟᱢ ᱦᱮᱡ ᱠᱟᱛᱮ ᱢᱮᱥᱮᱡᱽ ᱮᱫᱼᱟ ᱯᱮ, ᱛᱚ ᱟᱹᱰᱤ ᱥᱟᱨᱦᱟᱣ᱾ ᱦᱳᱭ᱾ ᱪᱟᱵᱟᱭᱮᱱᱟ᱾ ᱱᱮ, ᱱᱚᱣᱟ ᱵᱷᱤᱛᱤᱨ ᱡᱟ ᱢᱮᱱᱟᱜᱼᱟ, ᱥᱟᱨᱮᱡᱚᱜᱼᱟ᱾ ᱡᱩᱫᱤ ᱛᱟᱦᱮᱱ ᱠᱟᱱᱟ, ᱵᱟᱢ ᱧᱟᱢᱟ᱾ ᱢᱮᱱᱟᱜᱼᱟ ᱠᱤ? ᱛᱟᱦᱞᱮ ᱫᱚ? ᱟᱫᱚ? ᱱᱚᱣᱟ ᱵᱷᱤᱛᱤᱨ ᱨᱮ ᱢᱟᱱᱮ ᱱᱟᱹᱲᱤ ᱵᱟᱹᱱᱩᱜᱼᱟ᱾ ᱢᱟᱱᱮ ᱠᱩᱪᱤ ᱜᱮᱭᱟ᱾ ᱵᱮᱠᱟᱨ ᱢᱮᱦᱱᱚᱛ ᱠᱟᱛᱮ ᱞᱟᱵᱷ ᱵᱟᱹᱱᱩᱜᱼᱟ ᱱᱟ᱾ ᱴᱷᱤᱠ ᱛᱚ? ᱫᱮᱠᱷᱤ ᱴᱨᱟᱭ ᱞᱮ᱾ ᱵᱟᱝᱠᱷᱟᱱ ᱠᱟᱹᱴᱤᱡ ᱪᱩᱞᱩᱝ ᱡᱩᱫᱤ ᱵᱩᱡᱷᱟᱹᱣ ᱠᱚᱜᱼᱟ ᱡᱮ ᱵᱷᱤᱛᱤᱨ ᱨᱮ ᱢᱮᱱᱟᱜᱼᱟ, ᱛᱟᱦᱞᱮ ᱥᱤᱵᱤᱞ ᱠᱚᱜᱼᱟ᱾ ᱥᱤᱵᱤᱞ ᱠᱚᱜᱼᱟ, ᱟᱨ ᱚᱱᱟ ᱤᱭᱟᱹ ᱛᱮ ᱜᱮᱫ ᱦᱩᱭᱩᱜᱼᱟ, ᱫᱟᱣᱞᱤ ᱛᱮ ᱜᱮᱫ ᱦᱩᱭᱩᱜᱼᱟ᱾ ᱱᱚᱣᱟ ᱨᱮᱜᱮ ᱧᱮᱞ ᱛᱮᱜᱮ ᱵᱩᱡᱷᱟᱹᱜ ᱠᱟᱱᱟ, ᱤᱧ ᱱᱚᱣᱟ ᱧᱮᱞ ᱞᱮᱠᱷᱟᱱ ᱜᱮ ᱵᱩᱡᱷᱟᱹᱣ ᱫᱟᱲᱮᱭᱟᱜ ᱜᱤᱭᱟᱹᱧ ᱚᱠᱟᱴᱟᱜ ᱛᱟᱦᱮᱸ ᱠᱟᱱᱟ᱾ ᱦᱮᱸ? ᱢᱮᱱᱟᱜᱼᱟ᱾ ᱟᱢ ᱛᱟᱦᱞᱮ ᱡᱚᱢ᱾ ᱫᱟᱣᱞᱤ ᱟᱹᱜᱩ ᱟᱹᱢᱟᱹᱧ ᱥᱮ? ᱵᱟᱝ, ᱫᱟᱣᱞᱤ ᱪᱮᱫᱟᱜ? ᱱᱚᱣᱟ ᱫᱚ ᱜᱮᱫᱚᱜ ᱠᱟᱱ ᱫᱚ᱾ ᱚ᱾ ᱚᱠᱟ ᱵᱟᱝ ᱜᱮᱫᱚᱜ ᱜᱮᱭᱟ? ᱤᱧ ᱦᱚᱨ ᱨᱮ ᱦᱤᱡᱩᱜ ᱠᱟᱱ ᱛᱟᱦᱮᱱᱤᱧ, ᱦᱮᱸ᱾ ᱠᱤᱪᱷᱩ ᱠᱟᱯᱚᱞ ᱢᱮᱱᱟᱜ ᱠᱚᱣᱟ᱾ ᱦᱳᱭ᱾ ᱫᱩᱞᱟᱹᱲᱤᱭᱟᱹ᱾ ᱵᱷᱟᱭ, ᱥᱤᱛᱩᱝ ᱨᱮᱦᱚᱸ ᱫᱩᱞᱟᱹᱲ ᱪᱷᱩᱴᱟᱹᱣ ᱠᱟᱱᱟ ᱠᱚ ᱨᱮ ᱵᱷᱟᱭ᱾ ᱚᱱᱟ ᱜᱩᱞᱤ ᱠᱚᱨᱮ ᱛᱟᱦᱮᱸ ᱞᱮᱱᱟ ᱠᱚ? ᱦᱳᱭ᱾ ᱥᱤᱛᱩᱝ ᱨᱮ? ᱦᱚᱸ, ᱚᱱᱟ ᱪᱷᱚᱠ ᱨᱮ ᱫᱩᱲᱩᱵ ᱟᱠᱟᱱᱟ, ᱢᱟᱱᱮ ᱪᱷᱚᱠ ᱨᱮ ᱩᱢᱩᱞ ᱨᱮ ᱫᱩᱲᱩᱵ ᱠᱟᱛᱮ ᱨᱚᱯᱚᱲ ᱡᱚᱝ ᱠᱟᱱᱟ ᱠᱤᱱ᱾ ᱪᱟᱛᱚᱢ ᱠᱚ ᱟᱹᱜᱩ ᱠᱟᱜ ᱠᱚ? ᱥᱮ ᱮᱢᱱᱤ ᱜᱮ? ᱢᱚᱡᱽ ᱧᱚᱜ ᱠᱟᱹᱴᱤᱡ ᱠᱟᱹᱴᱤᱡ ᱦᱩᱭ ᱟᱠᱟᱱᱟ, ᱛᱚ ᱪᱟᱢᱩᱪ ᱟᱹᱜᱩᱭ ᱛᱟᱞᱟᱝ᱾ ᱦᱳᱭ, ᱦᱳᱭ᱾ ᱦᱩᱰᱤᱧ᱾ ᱟᱹᱰᱤ ᱦᱩᱰᱤᱧ ᱦᱩᱰᱤᱧ᱾ ᱢᱟᱱᱮ ᱟᱹᱰᱤ ᱦᱩᱰᱤᱧ ᱦᱩᱰᱤᱧ ᱫᱚ ᱵᱟᱝᱟ, ᱟᱹᱰᱤ ᱯᱟᱛᱞᱟ ᱞᱮᱭᱟᱨ ᱜᱮᱭᱟ ᱱᱟ? ᱵᱟᱝᱟ, ᱢᱟᱱᱮ ᱰᱟᱵᱚ᱾ ᱚ᱾ ᱯᱩᱭᱥᱟᱹ ᱛᱮᱫ ᱡᱟᱹᱥᱛᱤ ᱱᱮ, ᱟᱢ᱾ ᱟᱢ ᱜᱮ ᱡᱚᱢ, ᱤᱧ ᱫᱚ ᱱᱚᱣᱟ ᱵᱮᱥ ᱵᱟᱝ ᱵᱩᱡᱷᱟᱹᱣ ᱠᱟᱱᱟ᱾ ᱟᱭᱩ᱾ ᱴᱮᱥᱴᱤ? ᱚᱢᱨᱩᱛᱚ᱾ ᱤᱧ ᱪᱮᱫᱟᱜ ᱪᱚ ᱵᱟᱝ ᱠᱩᱥᱤ ᱜᱤᱭᱟᱹᱧ ᱱᱚᱣᱟ ᱴᱟᱜ᱾ ᱢᱟᱱᱮ ᱤᱧ ᱱᱚᱣᱟ ᱢᱟᱞᱟᱭ ᱴᱟ ᱮᱠᱫᱚᱢ ᱵᱮᱥ ᱵᱟᱝ ᱵᱩᱡᱷᱟᱹᱜ ᱜᱮ᱾ ᱱᱩᱭ ᱫᱚ ᱡᱚᱢ ᱜᱮᱭᱟᱭ᱾ ᱢᱟᱡᱷᱮ ᱢᱟᱡᱷᱮ ᱢᱟ ᱤᱧ ᱠᱤᱨᱤᱧ ᱜᱮᱭᱟᱹᱧ, ᱛᱟᱞᱟ ᱛᱟᱞᱟ ᱨᱮ ᱢᱟ ᱤᱧᱟᱹᱜ ᱵᱟᱞᱟ ᱦᱚᱸ ᱩᱱᱤ ᱜᱮ ᱮᱢᱟᱭ ᱜᱮ᱾ ᱟᱡᱟᱜ ᱵᱟᱞᱟ ᱦᱚᱸ ᱟᱡ ᱜᱮ ᱡᱚᱢ ᱜᱮᱭᱟ, ᱤᱧᱟᱹᱜ ᱵᱟᱞᱟ ᱦᱚᱸ ᱩᱱᱤ ᱜᱮ ᱡᱚᱢ᱾ ᱵᱚᱠᱟ ᱥᱟᱱᱛᱟᱲ ᱵᱟᱭ ᱵᱟᱰᱟᱭᱟ᱾ ᱟᱨ ᱠᱟᱹᱴᱤᱡ ᱢᱮᱱᱟᱜᱼᱟ᱾ ᱱᱚᱜᱼᱚᱭ ᱱᱤᱛᱚᱜ ᱡᱚᱢ ᱫᱩᱲᱩᱵ ᱦᱩᱭ ᱠᱟᱱᱟ ᱥᱳᱱᱟ, ᱟᱨ ᱤᱧ ᱢᱟ ᱡᱷᱚᱛᱚ ᱥᱟᱫᱟ ᱨᱮᱱᱟᱜ ᱨᱮᱥᱤᱯᱤ ᱞᱟᱹᱭ ᱞᱮᱭ, ᱟᱨ ᱱᱩᱭ ᱟᱹᱜᱩ ᱛᱟᱨᱟ ᱟᱠᱟᱭ ᱦᱟᱹᱠᱩ᱾ ᱱᱚᱜᱼᱚᱭ ᱟᱭᱳ ᱵᱷᱮᱡᱟ ᱟᱠᱟᱭ, ᱱᱚᱣᱟ ᱪᱮᱫ ᱦᱟᱹᱠᱩ ᱠᱟᱱᱟ? ᱤᱭᱟᱹ ᱦᱟᱹᱠᱩ ᱠᱟᱱᱟ, ᱵᱩᱡᱷᱟᱹ ᱠᱟᱜ ᱯᱮ, ᱤᱭᱟᱹ ᱦᱟᱹᱠᱩ᱾ ᱦᱟᱯᱮ, ᱦᱟᱯᱮ᱾ ᱠᱚᱨᱟᱱᱰᱤ? ᱯᱩᱸᱴᱷᱤ? ᱥᱤᱞᱵᱷᱟᱨ ᱠᱟᱯ? ᱟᱞᱟᱝ ᱡᱚᱢ ᱜᱮᱭᱟ ᱞᱟᱝ ᱚᱱᱟ᱾ ᱫᱮᱥᱤ ᱦᱟᱹᱠᱩ᱾ ᱚ, ᱫᱮᱥᱤ ᱦᱟᱹᱠᱩ᱾ ᱤᱭᱟᱹ ᱴᱟᱭᱤᱯ ᱨᱮ᱾ ᱟᱪᱪᱷᱟ, ᱟᱪᱪᱷᱟ, ᱵᱷᱟᱠᱩᱲᱟ᱾ ᱵᱷᱟᱠᱩᱲᱟ ᱫᱚ ᱵᱟᱝ᱾ ᱛᱟᱦᱞᱮ? ᱩᱱᱤᱭᱟᱜ ᱪᱚᱠᱟᱜ ᱫᱚ ᱟᱹᱰᱤ ᱦᱩᱰᱤᱧ᱾ ᱦᱮᱸ ᱪᱚᱝ, ᱤᱧ ᱦᱚᱸ ᱵᱟᱝ ᱤᱭᱟᱹ ᱫᱟᱹᱧ᱾ ᱛᱚ ᱢᱤᱫᱴᱟᱝ ᱱᱚᱜᱼᱚᱭ ᱦᱟᱹᱠᱩ ᱩᱛᱩ, ᱟᱨ ᱱᱚᱣᱟ ᱥᱟᱶᱛᱮ ᱦᱩᱭᱩᱜ ᱠᱟᱱᱟ ᱦᱩᱰᱤᱧ ᱦᱩᱰᱤᱧ ᱦᱟᱹᱠᱩ ᱢᱮᱱᱟᱜᱼᱟ, ᱤᱪᱟᱹᱜ ᱦᱟᱹᱠᱩ ᱟᱨ ᱪᱩᱱᱟᱹ ᱦᱟᱹᱠᱩ᱾ ᱯᱩᱱᱴᱤ᱾ ᱦᱳᱭ᱾ ᱟᱨ ᱪᱩᱱ ᱫᱩᱱ ᱪᱤᱞᱤ ᱟᱭ ᱢᱟᱱᱮ ᱦᱩᱰᱤᱧ ᱦᱟᱹᱠᱩ ᱮᱠᱫᱚᱢ᱾ ᱱᱚᱣᱟ ᱫᱚ ᱦᱩᱰᱤᱧ ᱦᱟᱹᱠᱩ ᱪᱩᱱᱟᱹ, ᱪᱩᱱᱟᱹ ᱞᱟᱹᱭ ᱜᱮᱭᱟ᱾ ᱚᱱᱟ ᱜᱮᱛᱚ ᱞᱟᱹᱭ ᱠᱤᱫᱟᱹᱧ, ᱪᱩᱱᱟᱹ ᱦᱟᱹᱠᱩ᱾ ᱟᱨ ᱱᱚᱣᱟ ᱫᱚ ᱥᱮᱬᱟ ᱦᱟᱹᱠᱩ᱾ ᱛᱚ ᱱᱤᱛᱚᱜ ᱩᱱᱤ ᱢᱮᱛᱟ ᱠᱮᱫᱤᱧ ᱦᱟᱹᱠᱩ ᱥᱟᱞᱟᱜ ᱜᱮ ᱡᱚᱢ ᱢᱮ, ᱪᱮᱫᱟᱜ ᱥᱟᱫᱟ ᱡᱚᱢ ᱠᱟᱛᱮ ᱠᱷᱟᱨᱟᱯᱟᱢ ᱠᱤ? ᱢᱟᱱᱮ ᱯᱷᱞᱮᱵᱟᱨ ᱵᱟᱝ ᱦᱤᱡᱩᱜᱼᱟ, ᱥᱟᱫᱟ ᱡᱚᱢᱟᱢ ᱛᱚ ᱦᱟᱹᱠᱩ ᱡᱚᱢᱟᱢ ᱛᱚ ᱦᱟᱹᱠᱩ ᱜᱮ ᱡᱚᱢ ᱢᱮ ᱱᱤᱛᱚᱜ᱾ ᱚᱱᱟ ᱫᱚ ᱟᱹᱭᱩᱵ ᱮᱢᱟᱢᱟᱹᱧ᱾ ᱟᱨ ᱪᱚᱸᱫᱟ ᱵᱟᱝ ᱦᱩᱭᱩᱜ ᱛᱤᱧᱟ ᱟᱹᱭᱩᱵ ᱵᱮᱲᱟ᱾ ᱟᱪᱪᱷᱟ᱾ ᱥᱳᱱᱟ ᱢᱟ ᱡᱚᱢ ᱠᱮᱜᱼᱟᱭ, ᱧᱮᱞ ᱠᱮᱜᱼᱟ ᱯᱮ, ᱟᱨ ᱤᱧ ᱦᱚᱸ ᱱᱤᱛᱚᱜ ᱡᱚᱢ ᱫᱩᱲᱩᱵ ᱟᱠᱟᱱᱟᱹᱧ᱾ ᱯᱨᱚᱛᱷᱚᱢ ᱥᱳᱱᱟ ᱮᱢ ᱠᱮᱫᱤᱧ᱾ ᱮᱠᱪᱩᱭᱮᱞᱤ ᱠᱟᱹᱴᱤᱡ ᱪᱩᱞᱩᱝ ᱤᱧᱟᱹᱜ ᱵᱟᱹᱠᱤ ᱛᱟᱦᱮᱸ ᱞᱮᱱᱟ, ᱚᱱᱟ ᱠᱷᱟᱹᱛᱤᱨ ᱛᱮ ᱵᱷᱟᱹᱵᱤ ᱠᱤᱧ ᱦᱟᱯᱮ ᱯᱚᱨᱮ ᱛᱮ ᱡᱚᱢᱟᱹᱧ ᱦᱟᱸᱜ᱾ ᱛᱚ ᱱᱚᱜᱼᱚᱭ ᱤᱧᱟᱹᱜ ᱞᱟᱧᱪ ᱢᱮᱱᱩ ᱱᱚᱣᱟ, ᱡᱮ ᱚᱠᱟ ᱠᱚ ᱞᱟᱹᱭ ᱞᱮᱫ ᱯᱮ, ᱱᱚᱣᱟ ᱢᱤᱫᱴᱟᱝ ᱥᱚᱵᱽᱡᱤ ᱥᱟᱞᱟᱜ ᱜᱷᱚᱱᱴᱚ, ᱟᱨ ᱱᱚᱣᱟ ᱫᱚ ᱵᱷᱤᱱᱰᱤ ᱵᱷᱟᱡᱟ, ᱟᱨ ᱱᱚᱣᱟ ᱫᱚ ᱚᱱᱟ ᱪᱩᱱᱟᱹ ᱦᱟᱹᱠᱩ ᱩᱛᱩᱴᱟ, ᱟᱨ ᱱᱚᱣᱟ ᱵᱤᱞᱤ ᱵᱷᱟᱡᱟ, ᱵᱟᱥ᱾ ᱟᱨ ᱥᱳᱱᱟ ᱢᱟ ᱧᱮᱞ ᱠᱮᱜᱼᱟ ᱯᱮ ᱦᱟᱹᱠᱩ ᱩᱛᱩ ᱥᱟᱞᱟᱜ ᱡᱚᱢ ᱠᱮᱜᱼᱟᱭ, ᱟᱨ ᱚᱲᱟᱜ ᱨᱮ ᱮᱛᱚ ᱞᱚᱞᱚ ᱵᱩᱡᱷᱟᱹᱜ ᱠᱟᱱᱟ ᱥᱮ, ᱮᱛᱚ ᱞᱚᱞᱚ ᱵᱩᱡᱷᱟᱹᱜ ᱠᱟᱱᱟ ᱡᱮ ᱵᱟᱦᱟᱨᱮ ᱵᱮᱞᱠᱚᱱᱤ ᱥᱮᱱ ᱪᱟᱞᱟᱣ ᱠᱟᱛᱮ ᱜᱤᱛᱤᱡ ᱠᱟᱱᱟᱭ᱾ ᱟᱨ ᱤᱧ ᱦᱚᱸ ᱞᱚᱜᱚᱱ ᱞᱚᱜᱚᱱ ᱯᱷᱟᱴᱟᱯᱷᱟᱴ ᱡᱚᱢ ᱞᱮᱜᱤᱧ, ᱡᱚᱢ ᱠᱟᱛᱮ ᱤᱧ ᱦᱚᱸ ᱪᱟᱞᱟᱜ ᱟᱹᱧ ᱥᱳᱱᱟ ᱥᱟᱞᱟᱜ ᱡᱟᱹᱯᱤᱫ ᱞᱟᱹᱜᱤᱫ᱾ ᱪᱚᱞᱚ ᱞᱚᱜᱚᱱ ᱞᱚᱜᱚᱱ ᱡᱚᱢ ᱞᱮᱜᱤᱧ, ᱯᱩᱨᱟᱹ ᱞᱩ ᱞᱩ ᱪᱟᱹᱞᱩᱜ ᱠᱟᱱᱟ, 42 ᱰᱤᱜᱽᱨᱤ ᱯᱩᱨᱟᱹ᱾ ᱠᱷᱟᱹᱞᱤ ᱵᱤᱞᱤ ᱵᱷᱟᱡᱟ ᱛᱮ ᱡᱚᱢᱮᱜ ᱤᱧ, ᱵᱟᱠᱷᱟᱱ ᱦᱟᱹᱠᱩ ᱡᱤᱞ ᱠᱚ ᱱᱚᱣᱟ ᱩᱫᱽᱜᱟᱹᱨ ᱨᱮ ᱮᱵᱷᱚᱭᱮᱰ, ᱤᱧ ᱫᱚ ᱵᱟᱝ ᱡᱚᱢᱮᱜ ᱤᱧ ᱦᱟᱹᱠᱩ ᱩᱛᱩ᱾ ᱦᱟᱹᱠᱩ ᱩᱛᱩ, ᱡᱤᱞ ᱩᱛᱩ ᱠᱚ ᱱᱚᱣᱟ ᱩᱫᱽᱜᱟᱹᱨ ᱨᱮ ᱵᱟᱝ ᱡᱚᱢᱮᱜ ᱤᱧ᱾ ᱤᱧ ᱫᱚ ᱯᱨᱟᱭ ᱛᱚ ᱰᱮᱞᱤ ᱟᱨ ᱱᱚᱣᱟ ᱥᱚᱵᱽᱡᱤ ᱠᱚ ᱥᱟᱞᱟᱜ ᱡᱚᱢᱮᱜ ᱤᱧ, ᱟᱨ ᱥᱟᱶᱛᱮ ᱠᱷᱟᱹᱞᱤ ᱵᱤᱞᱤ ᱛᱮ ᱵᱷᱟᱡᱟᱭᱮᱜ ᱤᱧ ᱰᱮᱞᱤ, ᱵᱟᱠᱷᱟᱱ ᱵᱮᱥ ᱵᱟᱝ ᱵᱩᱡᱷᱟᱹᱜ ᱠᱟᱱᱟ ᱥᱮ᱾ ᱛᱚ ᱪᱚᱞᱚ ᱯᱷᱟᱴᱟᱯᱷᱟᱴ ᱡᱚᱢ ᱞᱮᱜᱤᱧ, ᱛᱟᱨᱯᱚᱨᱮ ᱥᱳᱱᱟ ᱥᱟᱞᱟᱜ ᱪᱟᱞᱟᱜ ᱠᱟᱹᱱᱟᱹᱧ ᱜᱚᱞᱯᱷᱚ᱾ ᱛᱟᱨᱟᱥᱤᱧ ᱵᱮᱲᱟ ᱫᱮᱠᱷᱟ ᱞᱮᱫ ᱜᱮᱭᱟᱢ ᱤᱧ ᱠᱷᱮᱞ ᱪᱟᱞᱟᱣ ᱞᱮᱱᱟᱹᱧ ᱡᱮ? ᱵᱟᱝᱟ, ᱚᱱᱟ ᱥᱮ ᱛᱤᱠᱤᱱ ᱚᱱᱟ ᱠᱚᱫᱚ ᱵᱟᱭ ᱫᱮᱠᱷᱟᱭᱟ, ᱠᱷᱟᱹᱞᱤ ᱡᱚᱢ ᱡᱚᱠᱷᱟᱡ ᱜᱮ ᱫᱮᱠᱷᱟᱭᱟ᱾ ᱢᱟᱱᱮ ᱞᱟᱡ ᱩᱰᱩᱠᱚᱜ ᱠᱟᱱᱟ, ᱚᱱᱟᱜᱮ ᱵᱟᱰᱟᱭ ᱠᱟᱜ ᱯᱮ᱾ ᱠᱤᱱᱛᱩ ᱚᱱᱟ ᱠᱚᱢ ᱞᱟᱹᱜᱤᱫ ᱡᱮ ᱩᱱᱤ ᱠᱷᱮᱞ ᱵᱟᱲᱟᱭᱟ᱾ ᱠᱚᱥᱴᱚ ᱤᱧ᱾ ᱛᱚ ᱱᱤᱛᱚᱜ ᱱᱚᱜᱼᱚᱭ ᱠᱷᱟᱹᱡᱟᱹᱲᱤ ᱢᱟᱠᱷᱟ ᱡᱚᱢᱮᱫ ᱟᱹᱞᱤᱧ ᱵᱟᱱᱟ ᱦᱚᱲ ᱛᱮ, ᱟᱨ ᱯᱷᱮᱱ ᱦᱟᱱᱛᱮ ᱨᱮ ᱢᱮᱱᱟᱜᱼᱟ᱾ ᱮᱛᱚ ᱩᱫᱽᱜᱟᱹᱨ ᱵᱩᱡᱷᱟᱹᱜ ᱠᱟᱱᱟ ᱡᱮ ᱚᱲᱟᱜ ᱵᱷᱤᱛᱤᱨ ᱨᱮ, ᱨᱩᱢ ᱵᱷᱤᱛᱤᱨ ᱛᱮᱫᱚ ᱵᱟᱝ ᱡᱚᱢ ᱜᱟᱱᱚᱜ ᱠᱟᱱᱟ, ᱚᱱᱟ ᱠᱷᱟᱹᱛᱤᱨ ᱛᱮ ᱵᱟᱦᱟᱨ ᱥᱮᱫ ᱦᱮᱡ ᱠᱟᱱᱟᱞᱤᱧ᱾ ᱟᱹᱰᱤ ᱢᱚᱥᱛ ᱵᱩᱡᱷᱟᱹᱜ ᱠᱟᱱᱟ᱾ ᱱᱚᱜᱼᱚᱭ ᱯᱮ ᱯᱩᱱ ᱫᱤᱱ ᱦᱮᱞᱟ ᱯᱩᱨᱟᱹ ᱱᱚᱰᱮ ᱜᱮ ᱩᱫᱽᱜᱟᱹᱨ ᱨᱮᱜᱮ ᱠᱟᱴᱟᱭᱮᱫᱼᱟ ᱞᱤᱧ, ᱵᱟᱦᱟᱨ ᱨᱮᱜᱮ᱾ ᱟᱨ ᱱᱚᱰᱮ ᱜᱮ ᱠᱟᱹᱴᱤᱡ ᱨᱮᱭᱟᱲ ᱦᱚᱭ ᱦᱩᱭᱩᱜᱼᱟ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱱᱚᱛᱮ ᱜᱮ ᱡᱤᱨᱟᱹᱜ ᱠᱟᱱᱟᱞᱤᱧ᱾ ᱛᱚ ᱢᱟ ᱛᱚᱵᱮ ᱠᱟᱹᱴᱤᱡ ᱪᱩᱞᱩᱝ ᱡᱚᱢ ᱵᱟᱲᱟ ᱞᱮᱜᱮ᱾ ᱛᱟᱨᱯᱚᱨ ᱟᱵᱟᱨ ᱰᱤᱱᱟᱨ ᱠᱚ ᱵᱮᱱᱟᱣ ᱦᱩᱭᱩᱜᱼᱟ, ᱛᱟᱨᱯᱚᱨ ᱡᱚᱢ ᱦᱩᱭᱩᱜᱼᱟ, ᱡᱟᱹᱯᱤᱫ ᱦᱩᱭᱩᱜᱼᱟ᱾ ᱟᱨ ᱱᱤᱛᱚᱜ ᱯᱩᱨᱟᱹ ᱞᱟᱸᱜᱟ ᱪᱟᱵᱟ ᱟᱠᱟᱱᱟ᱾ ᱱᱚᱣᱟ ᱩᱫᱽᱜᱟᱹᱨ ᱨᱮ ᱚᱠᱚᱭ ᱠᱷᱮᱞ ᱪᱟᱞᱟᱜ ᱜᱮᱭᱟ ᱠᱚ? ᱟᱯᱮ ᱜᱮ ᱞᱟᱹᱭ ᱯᱮ᱾ ᱩᱱᱤᱭᱟᱜ ᱛᱤᱱᱟᱹᱜ ᱥᱟᱦᱚᱥ᱾ ᱟᱯᱮ ᱡᱷᱚᱛᱚ ᱥᱴᱨᱚᱝ ᱜᱮᱭᱟ ᱯᱮ ᱛᱚ ᱴᱤᱢ? ᱵᱮᱥ ᱞᱮᱠᱟ ᱫᱟᱜ ᱠᱚ ᱧᱩᱭ ᱯᱮ᱾ ᱟᱯᱮ ᱦᱚᱸ ᱩᱫᱽᱜᱟᱹᱨ ᱡᱟᱹᱥᱛᱤ ᱧᱩᱨ ᱟᱠᱟᱱᱟ, ᱛᱚ ᱡᱟᱹᱥᱛᱤ ᱡᱟᱹᱥᱛᱤ ᱫᱟᱜ ᱧᱩᱭ ᱛᱟᱵᱚᱱ ᱯᱮ᱾ ᱟᱹᱞᱤᱧ ᱯᱩᱨᱟᱹ ᱨᱮᱰᱤ ᱠᱟᱛᱮ ᱜᱮ ᱫᱚᱦᱚ ᱠᱟᱜ ᱞᱤᱧ᱾ ᱥᱚᱫᱟ ᱵᱮᱲᱟ ᱫᱟᱜ ᱧᱩ ᱨᱮᱜᱮ ᱢᱮᱱᱟᱜᱼᱟ, ᱢᱟᱱᱮ ᱫᱟᱜ ᱫᱚ ᱠᱚᱢᱛᱤ ᱵᱟᱹᱱᱩᱜ ᱛᱟᱭᱟ᱾ ᱦᱳᱭ᱾